ᱥᱟᱹᱜᱩᱱ ᱥᱮᱛᱟᱜ ᱡᱚᱦᱟᱨ ᱜᱮ ᱡᱚᱛᱚ ᱵᱚᱭᱦᱟ ᱠᱚᱜᱮ᱾ ᱧᱮᱞᱮᱫᱼᱟ ᱯᱮ, ᱱᱚᱜᱼᱚᱭ ᱥᱮᱛᱟᱜ ᱨᱮ ᱠᱟᱹᱢᱤᱧ ᱞᱟᱜᱟᱣ ᱠᱟᱱᱟ᱾ ᱱᱚᱸᱰᱮ ᱤᱧ ᱨᱮᱱ ᱜᱤᱫᱟᱹᱨ᱾ ᱮ ᱵᱟᱹᱵᱩ, ᱮᱫᱤᱜᱮ ᱫᱮᱠᱷᱟ, ᱮᱫᱤᱜᱮ ᱫᱮᱠᱷᱟ᱾ ᱠᱚᱱ ᱫᱤᱜᱮ ᱜᱮᱞᱮ ᱛᱩᱭ? ᱠᱚᱱ ᱫᱤᱜᱮ? ᱱᱚᱸᱰᱮ ᱤᱧ ᱨᱮᱱ ᱜᱤᱫᱟᱹᱨ ᱱᱚᱸᱰᱮ ᱞᱟᱜᱟᱣ ᱠᱟᱱᱟ ᱤᱧ ᱥᱟᱞᱟᱜ ᱜᱮ᱾ ᱱᱚᱜᱼᱚ ᱱᱚᱝᱠᱟ ᱦᱟᱹᱵᱤ ᱞᱤᱧ ᱢᱟᱜ ᱮᱫᱟ, ᱰᱷᱮᱨ ᱜᱮ ᱦᱟᱹᱵᱤ ᱠᱟᱱᱟ᱾ ᱱᱚᱜᱼᱚ ᱱᱚᱝᱠᱟ ᱡᱚᱝᱜᱚᱞ ᱢᱟᱜ ᱫᱟᱞᱤᱧ, ᱰᱷᱮᱨ ᱢᱮᱱᱟᱜᱼᱟ ᱱᱚᱝᱠᱟᱛᱮ ᱥᱟᱯᱷᱟ ᱞᱟᱹᱜᱤᱫ᱾ ᱧᱮᱞ ᱧᱟᱢᱮᱫᱼᱟ ᱯᱮ, ᱟᱭᱢᱟ ᱜᱟᱱ ᱡᱟᱭᱜᱟ ᱢᱮᱱᱟᱜᱼᱟ ᱥᱟᱯᱷᱟ ᱞᱟᱹᱜᱤᱫ᱾ ᱛᱚ ᱵᱟᱝ ᱥᱟᱯᱷᱟ ᱞᱮᱠᱷᱟᱡ ᱦᱚᱸ ᱵᱟᱝ ᱦᱩᱭᱩᱜ ᱠᱟᱱᱟ᱾ ᱱᱚᱣᱟ ᱠᱚ ᱡᱚᱝᱜᱚᱞ ᱠᱟᱱᱟ, ᱧᱮᱞ ᱫᱟᱲᱮᱭᱟᱜ ᱠᱟᱱᱟ ᱯᱮ, ᱟᱭᱢᱟ ᱞᱟᱹᱴᱩ ᱡᱟᱭᱜᱟ ᱢᱮᱱᱟᱜᱼᱟ᱾ ᱟᱹᱰᱤ ᱰᱷᱮᱨ ᱡᱚᱝᱜᱚᱞ ᱠᱟᱱᱟ᱾ ᱱᱚᱛᱮ ᱦᱚᱞᱟᱱᱚᱜ ᱤᱧ ᱥᱟᱯᱷᱟ ᱠᱮᱫᱟ, ᱱᱚᱜᱼᱚᱭ ᱱᱚᱛᱮ ᱧᱮᱞᱚᱜ ᱠᱟᱱᱟ ᱥᱟᱯᱷᱟ᱾ ᱦᱚᱞᱟᱱᱚᱜ ᱤᱧ ᱥᱟᱯᱷᱟ ᱠᱟᱜᱼᱟ ᱱᱚᱣᱟ ᱨᱮ᱾ ᱱᱚᱜᱼᱚ ᱱᱚᱣᱟ ᱫᱚ ᱟᱞᱮᱭᱟᱜ ᱚᱲᱟᱜ ᱠᱟᱱᱟ᱾ ᱱᱚᱜᱼᱚ ᱱᱚᱣᱟ ᱫᱟᱠᱟ ᱚᱲᱟᱜ, ᱚᱸᱰᱮ ᱫᱟᱠᱟ ᱞᱮ ᱵᱮᱱᱟᱣ ᱜᱮᱭᱟ᱾ ᱱᱚᱣᱟ ᱥᱳᱞᱟᱨ ᱴᱟᱜ ᱵᱟᱹᱲᱤᱡ ᱜᱮᱭᱟ, ᱥᱳᱞᱟᱨ ᱴᱟᱜ ᱵᱟᱠᱚ ᱵᱮᱥ ᱠᱟᱫᱟ᱾ ᱱᱚᱜᱼᱚ ᱱᱚᱣᱟ ᱥᱳᱞᱟᱨ ᱠᱟᱱᱟ, 35,000 ᱴᱟᱠᱟ, 35,000 ᱴᱟᱠᱟ ᱥᱳᱞᱟᱨ ᱠᱟᱱᱟ, ᱵᱟᱹᱲᱤᱡ ᱠᱟᱱᱟ, ᱠᱟᱢ ᱵᱟᱭ ᱮᱢ ᱫᱟᱭ᱾ ᱟᱨ ᱱᱚᱸᱰᱮ ᱵᱟᱦᱨᱮ ᱨᱮ ᱫᱟᱠᱟ ᱞᱮ ᱤᱥᱤᱱ ᱜᱮᱭᱟ ᱟᱞᱮ, ᱵᱟᱦᱨᱮ ᱨᱮ ᱧᱮᱞᱟᱯᱮ᱾ ᱱᱚᱸᱰᱮ ᱫᱟᱠᱟᱭ ᱪᱚᱸᱫᱟ ᱠᱟᱫᱟᱭ ᱤᱧ ᱵᱟᱹᱦᱩ, ᱚᱱᱮ ᱡᱩᱞᱩᱜ ᱠᱟᱱᱟ, ᱫᱟᱠᱟ ᱤᱥᱤᱱᱚᱜ ᱠᱟᱱᱟ᱾ ᱮᱭ! ᱟᱨ ᱦᱟᱹᱱᱤ ᱤᱧ ᱨᱮᱱ ᱜᱤᱫᱟᱹᱨ ᱪᱮᱫ ᱞᱮᱠᱟᱭ ᱠᱷᱮᱞᱮᱜᱼᱟ ᱚᱱᱛᱮ᱾ ᱠᱟᱴᱟᱹᱨᱤ, ᱠᱟᱴᱟᱹᱨᱤ ᱫᱮ, ᱠᱟᱴᱟᱹᱨᱤ ᱫᱮ, ᱯᱞᱤᱡ ᱮ, ᱱᱚ, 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 ᱱᱚ᱾ ᱪᱟᱞᱟᱣ ᱱᱟᱭ᱾ ᱮ, ᱵᱚᱞ ᱵᱟᱠᱚ ᱠᱮᱫᱟ᱾ ᱫᱮ, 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 ᱫᱮ᱾ ᱯᱚᱥᱟᱜᱚᱜ ᱛᱟᱢᱟ ᱵᱚᱞ᱾ ᱫᱮ, ᱠᱟᱴᱟᱹᱨᱤ ᱫᱮ᱾ ᱫᱮ, ᱠᱟᱴᱟᱹᱨᱤ ᱫᱮ᱾ ᱵᱟᱠᱚ ᱵᱚᱫᱢᱟᱥᱟ᱾ ᱚᱱᱟ ᱵᱚᱞ ᱛᱷᱤᱭᱟᱹᱭ ᱢᱮ᱾ ᱛᱚ ᱦᱟᱹᱵᱤ ᱠᱚᱧ ᱢᱟᱜ ᱞᱮᱜᱮ ᱱᱟ, ᱚᱱᱟ ᱛᱟᱭᱱᱚᱢ ᱟᱨᱚ ᱵᱮᱞᱮᱠ ᱵᱷᱤᱰᱤᱭᱳᱧ ᱵᱮᱱᱟᱣᱟ᱾ ᱛᱚ ᱱᱚᱜᱼᱚᱭ ᱥᱟᱹᱜᱩᱱ ᱥᱮᱛᱟᱜ ᱨᱮᱱᱟᱜ ᱱᱚᱣᱟ ᱵᱷᱤᱰᱤᱭᱳ ᱛᱟᱦᱮᱸ ᱞᱮᱱ ᱛᱤᱧᱟᱹ᱾ ᱛᱚ ᱚᱞᱚᱯ ᱜᱟᱱᱤᱧ ᱨᱟᱠᱟᱵ ᱠᱮᱫᱟ, ᱪᱮᱫ ᱞᱤᱧ ᱪᱤᱠᱟᱹ ᱵᱟᱲᱟᱭᱮᱫᱟ ᱚᱱᱟ ᱵᱷᱤᱰᱤᱭᱳᱧ ᱨᱟᱠᱟᱵ ᱜᱚᱫ ᱠᱮᱫᱟ᱾ ᱛᱚ ᱠᱟᱹᱢᱤᱧ ᱞᱟᱜᱟᱣ ᱠᱟᱱᱟ, ᱠᱟᱹᱢᱤ ᱢᱩᱪᱟᱹᱫ ᱠᱟᱛᱮ ᱱᱟᱜ ᱛᱟᱭᱚᱢ ᱛᱮ ᱵᱷᱤᱰᱤᱭᱳᱧ ᱵᱮᱱᱟᱣᱟ᱾ ᱤᱱᱟᱹᱜ ᱛᱮ ᱟᱯᱮ ᱵᱮᱥ ᱛᱮ ᱛᱟᱦᱮᱱ ᱯᱮ, ᱤᱧᱟᱹᱜ ᱪᱮᱱᱮᱞ ᱥᱟᱵᱥᱠᱨᱟᱭᱤᱵ ᱯᱮ, ᱥᱮᱭᱟᱨ ᱯᱮ, ᱥᱟᱯᱳᱨᱴ ᱫᱮᱠᱷᱟᱣ ᱯᱮ, ᱚᱱᱟ ᱨᱮᱜᱮᱧ ᱟᱥᱨᱟᱜ ᱠᱟᱱᱟ᱾ ᱤᱱᱟᱹᱜ ᱨᱮᱜᱮᱧ ᱢᱩᱪᱟᱹᱫᱼᱟ ᱤᱧᱟᱹᱜ ᱵᱷᱤᱰᱤᱭᱳ ᱫᱚ᱾ ᱡᱚᱦᱟᱨ᱾